ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱟᱯᱮᱧ ᱞᱟᱹᱭ ᱟᱯᱮᱭᱟ, ᱛᱮᱦᱮᱧᱟᱜ ᱵᱷᱤᱰᱤᱭᱳ ᱨᱮ ᱟᱯᱮᱧ ᱵᱟᱲᱟᱭ ᱦᱚᱪᱚ ᱯᱮᱭᱟ, ᱵᱤᱥᱮᱥ ᱠᱟᱛᱮ ᱱᱟᱣᱟ ᱤᱭᱩᱴᱩᱵᱟᱨ ᱠᱚ ᱟᱹᱰᱤ ᱜᱟᱱ ᱜᱮ ᱦᱮᱞᱯᱯᱷᱩᱞ ᱦᱩᱭᱩᱜ ᱛᱟᱠᱚᱣᱟ᱾ ᱪᱮᱫᱟᱜ ᱞᱟᱹᱭ ᱢᱮᱥᱮ, ᱱᱟᱣᱟ ᱤᱭᱩᱴᱩᱵᱟᱨ ᱠᱚ ᱡᱟᱦᱟᱸᱭ ᱦᱮᱡ ᱟᱠᱟᱱᱟ ᱠᱚ, ᱱᱟᱣᱟ ᱱᱟᱣᱟ ᱜᱮ ᱤᱭᱩᱴᱩᱵᱽ ᱪᱮᱱᱮᱞ ᱟᱲᱟᱜ ᱠᱟᱫᱟ ᱠᱚ, ᱩᱱᱠᱩ ᱵᱟᱠᱚ ᱵᱟᱲᱟᱭᱟ ᱠᱚ ᱚᱠᱟᱴᱟᱜ ᱥᱯᱟᱢ ᱠᱚᱢᱮᱱᱴ ᱠᱟᱱᱟ, ᱚᱠᱟᱴᱟᱜ ᱥᱯᱟᱢ ᱮᱫᱟ ᱠᱚ, ᱚᱱᱟ ᱵᱟᱠᱚ ᱵᱩᱡᱽ ᱫᱟᱲᱮᱭᱟᱜ ᱜᱮᱭᱟ ᱠᱚ᱾ ᱟᱨ ᱤᱱᱟᱹ ᱠᱷᱟᱹᱛᱤᱨ ᱛᱮ ᱱᱟᱣᱟ ᱤᱭᱩᱴᱩᱵᱟᱨ ᱠᱚ ᱵᱤᱥᱮᱥ ᱠᱟᱛᱮ ᱠᱚᱨᱟᱣ ᱜᱮᱭᱟ ᱠᱚ᱾ ᱟᱨ ᱠᱤᱪᱷᱩ ᱤᱭᱩᱴᱩᱵᱟᱨ ᱠᱚ ᱢᱮᱱᱟᱜ ᱠᱚᱣᱟ, ᱡᱷᱚᱛᱚ ᱠᱤᱪᱷᱩ ᱵᱟᱲᱟᱭ ᱛᱩᱞᱩᱡ ᱦᱚᱸ ᱠᱚᱨᱟᱣ ᱜᱮᱭᱟ ᱠᱚ᱾ ᱛᱚ ᱟᱠᱚ ᱚᱱᱟ ᱦᱩᱭ ᱞᱟᱹᱭᱟ, ᱟᱠᱚ ᱦᱚᱭᱛᱳ ᱞᱟᱹᱭᱟ ᱠᱚ ᱤᱧᱟᱹᱜ ᱚᱠᱟ ᱨᱮᱦᱚᱸ ᱚᱥᱟᱨ ᱵᱟᱝ ᱯᱟᱲᱟᱜᱼᱟ, ᱟᱠᱚ ᱦᱚᱭᱛᱳ ᱱᱚᱝᱠᱟ ᱵᱷᱟᱹᱵᱤ ᱜᱮᱭᱟ ᱠᱚ᱾ ᱛᱚ ᱡᱟᱦᱟᱸᱭ ᱱᱚᱝᱠᱟ ᱵᱷᱟᱹᱵᱤ ᱜᱮᱭᱟ ᱯᱮ, ᱟᱯᱮ ᱤᱧ ᱩᱱᱠᱩ ᱠᱚ ᱞᱟᱹᱜᱤᱫ ᱜᱤᱧ ᱞᱟᱹᱭ ᱮᱫᱟ, ᱧᱮᱞ ᱯᱮ ᱜᱟᱛᱮ ᱠᱚ, ᱟᱯᱮ ᱡᱟᱦᱟᱸᱭ ᱱᱚᱝᱠᱟ ᱠᱚᱨᱟᱣ ᱫᱟᱯᱮ ᱥᱮ ᱥᱯᱟᱢ ᱠᱚᱢᱮᱱᱴ ᱠᱚ ᱡᱟᱦᱟᱸᱭ ᱠᱚᱨᱟᱣ ᱫᱟᱠᱚ, ᱦᱚᱭᱛᱳ ᱟᱵᱚᱨᱮᱱ ᱦᱚᱭᱛᱳ ᱱᱚᱝᱠᱟ ᱵᱟᱠᱚ ᱠᱚᱨᱟᱣ ᱫᱟᱠᱚ, ᱟᱵᱚᱨᱮᱱ ᱴᱮᱠᱱᱤᱠᱮᱞ ᱵᱷᱤᱰᱤᱭᱳ ᱠᱚ ᱡᱟᱦᱟᱸ ᱠᱚᱨᱟᱣ ᱫᱟᱠᱚ, ᱱᱚᱝᱠᱟᱱ ᱦᱚᱭᱛᱳ ᱤᱭᱩᱴᱩᱵᱟᱨ ᱠᱚ ᱵᱟᱠᱚ ᱠᱚᱨᱟᱣ ᱫᱟᱠᱚ᱾ ᱛᱚᱵᱮ ᱤᱱᱠᱩ ᱟᱹᱰᱤ ᱜᱟᱱ ᱜᱮ ᱟᱭᱢᱟ ᱤᱭᱩᱴᱩᱵᱟᱨ ᱢᱮᱱᱟᱜ ᱠᱚᱣᱟ ᱡᱟᱦᱟᱸ ᱥᱯᱟᱢ ᱮᱫᱟ ᱠᱚ᱾ ᱥᱯᱟᱢ ᱫᱚ ᱪᱮᱫᱠᱟ, ᱚᱠᱟ ᱥᱯᱟᱢ ᱠᱚᱢᱮᱱᱴ ᱨᱮ ᱧᱩᱨᱩᱜ ᱠᱟᱱᱟ, ᱚᱠᱟ ᱠᱚ ᱥᱯᱟᱢᱚᱜ ᱠᱟᱱᱟ, ᱚᱠᱟ ᱠᱚ ᱡᱷᱚᱛᱚ ᱴᱷᱮᱱ ᱫᱮᱠᱷᱟ ᱵᱟᱝ ᱜᱟᱱᱚᱜ ᱠᱟᱱᱟ, ᱚᱠᱚᱭ ᱠᱚ ᱥᱯᱟᱢ ᱮᱫᱟ ᱠᱚ, ᱚᱱᱟᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱞᱟᱹᱭ ᱟᱯᱮ ᱠᱟᱱᱟ᱾ ᱧᱮᱞ ᱯᱮ ᱜᱟᱛᱮ ᱠᱚ, ᱤᱱᱠᱩ ᱡᱟᱦᱟᱸ ᱠᱚᱨᱟᱣ ᱫᱟᱠᱚ, ᱱᱚᱣᱟ ᱫᱚ ᱦᱚᱭᱛᱳ ᱟᱠᱚ ᱵᱟᱠᱚ ᱵᱩᱡᱽ ᱫᱟᱲᱮᱭᱟᱜ ᱠᱟᱱᱟ ᱠᱚ ᱪᱮᱫᱠᱟ ᱠᱟᱛᱮ᱾ ᱥᱟᱵ ᱢᱮ ᱤᱧ ᱢᱤᱫᱴᱤᱝ ᱤᱭᱩᱴᱩᱵᱟᱨ ᱡᱟᱦᱟᱸ ᱢᱤᱫᱴᱤᱝ ᱯᱚᱯᱩᱞᱟᱨ ᱤᱭᱩᱴᱩᱵᱽ ᱪᱮᱱᱮᱞ, ᱦᱚᱭᱛᱳ ᱡᱟᱦᱟᱸᱭ ᱴᱮᱠ ᱠᱮᱴᱟᱜᱚᱨᱤ ᱥᱮ ᱡᱟᱦᱟᱸᱭ ᱢᱤᱫᱴᱤᱝ ᱟᱞᱟᱫᱟ ᱠᱮᱴᱟᱜᱚᱨᱤ ᱜᱮ ᱪᱮᱱᱮᱞ ᱞᱟᱲᱟ ᱠᱟᱫᱟ, ᱩᱱᱤ ᱱᱚᱣᱟ ᱦᱟᱸᱰᱮ ᱵᱷᱤᱰᱤᱭᱳ ᱟᱯᱞᱳᱰ ᱜᱮ, ᱦᱟᱱᱟ ᱵᱷᱤᱰᱤᱭᱳ ᱥᱟᱵ ᱢᱮ ᱡᱟᱦᱟᱸᱭ ᱢᱤᱫᱴᱤᱝ ᱟᱨ ᱢᱤᱫ ᱱᱟᱣᱟ ᱤᱭᱩᱴᱩᱵᱟᱨ ᱡᱟᱦᱟᱸ ᱡᱤᱢᱮᱞ ᱛᱮ ᱞᱟᱲᱟ ᱠᱟᱫᱟᱭ, ᱛᱚ ᱪᱮᱱᱮᱞ ᱢᱤᱫᱴᱤᱝ ᱡᱟᱦᱟᱸᱭ ᱱᱤᱥᱪᱚᱭ ᱪᱮᱱᱮᱞ ᱵᱟ ᱪᱮᱱᱮᱞ ᱠᱨᱤᱭᱮᱴ ᱠᱟᱫᱟᱭ, ᱛᱚ ᱩᱱᱤ ᱤᱭᱩᱴᱩᱵᱟᱨ ᱡᱚᱠᱷᱚᱱ ᱦᱟᱱᱟ ᱡᱟᱦᱟᱱ ᱟᱨ ᱢᱤᱫᱴᱤᱝ ᱵᱷᱤᱰᱤᱭᱳ ᱧᱮᱞᱮᱫᱟᱭ, ᱛᱚ ᱦᱟᱱᱟ ᱵᱷᱤᱰᱤᱭᱳ ᱨᱮ ᱪᱤᱠᱟᱹᱭᱮᱫᱟᱭ, ᱟᱡ ᱚᱱᱟ ᱵᱷᱤᱰᱤᱭᱳ ᱧᱮᱞ ᱛᱩᱞᱩᱡ ᱟᱡ ᱛᱚᱠᱷᱚᱱ ᱞᱟᱹᱭᱟᱭ, "ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱤᱧ ᱢᱮ, ᱟᱢᱟᱜ ᱪᱮᱱᱮᱞ ᱦᱚᱸᱧ ᱥᱟᱵᱥᱠᱨᱟᱭᱤᱵ ᱟᱠᱟᱫ ᱛᱟᱢᱟ᱾" ᱚᱱᱮ ᱚᱱᱠᱟ ᱡᱚᱠᱷᱚᱱ ᱟᱡ ᱞᱟᱹᱭᱟᱭ, "ᱢᱮᱨᱟ ᱪᱮᱱᱮᱞ ᱥᱟᱵᱥᱠᱨᱟᱭᱤᱵ ᱠᱟᱨ ᱫᱚ ᱦᱟᱢ", ᱟᱡ ᱱᱚᱝᱠᱟ ᱡᱚᱠᱷᱚᱱ ᱞᱟᱹᱭᱟᱭ, ᱛᱚᱠᱷᱚᱱ ᱩᱱᱤ ᱚᱱᱮ ᱚᱱᱟ ᱫᱚ ᱚᱱᱮ ᱡᱮ ᱞᱟᱹᱭ ᱠᱮᱫᱟᱭ, ᱚᱱᱮ ᱚᱱᱟ ᱨᱮᱜᱮ ᱞᱟᱹᱭᱟ ᱠᱚ ᱥᱯᱟᱢ ᱠᱚᱢᱮᱱᱴ᱾ ᱚᱱᱮ ᱚᱱᱠᱟ ᱡᱚᱠᱷᱚᱱ ᱯᱨᱚᱛᱛᱮᱠᱴᱤ ᱵᱷᱤᱰᱤᱭᱳ ᱨᱮ ᱟᱡ ᱛᱤᱱᱟᱹᱜ ᱦᱚᱲᱟᱜ ᱜᱮ ᱤᱭᱩᱴᱩᱵᱽ ᱨᱮ ᱵᱷᱤᱰᱤᱭᱳ ᱧᱮᱞᱮᱜᱼᱟᱭ, ᱛᱤᱱᱟᱹᱜ ᱦᱚᱲᱟᱜ ᱜᱮ ᱤᱭᱩᱴᱩᱵᱽ ᱪᱮᱱᱮᱞ ᱨᱮᱱᱟᱜ ᱵᱷᱤᱰᱤᱭᱳ ᱧᱮᱞᱮᱜᱼᱟᱭ, ᱩᱱᱟᱹᱜ ᱵᱷᱤᱰᱤᱭᱳ ᱜᱮ ᱠᱚᱢᱮᱱᱴ ᱠᱟᱜ ᱠᱟᱱᱟ, "ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱚᱵᱮ ᱤᱧ ᱦᱚᱸ ᱟᱯᱮᱭᱟᱜ ᱪᱮᱱᱮᱞ ᱥᱟᱵᱥᱠᱨᱟᱭᱤᱵ ᱠᱟᱜ ᱠᱟᱱᱟ᱾" ᱛᱚ ᱚᱱᱮ ᱚᱱᱠᱟ ᱠᱟᱛᱮ ᱟᱡ ᱱᱚᱝᱠᱟ ᱠᱚᱢᱮᱱᱴ ᱮᱜᱼᱟᱭ ᱟᱨ ᱱᱚᱝᱠᱟ ᱠᱚ ᱯᱨᱚᱛᱛᱮᱠ ᱵᱷᱤᱰᱤᱭᱳ ᱨᱮᱜᱮ ᱠᱚᱢᱮᱱᱴ ᱮᱜᱼᱟ᱾ ᱚᱱᱮ ᱚᱱᱟ ᱠᱚᱫᱚ ᱞᱟᱹᱭᱟ ᱠᱚ ᱥᱯᱟᱢ ᱠᱚᱢᱮᱱᱴ, ᱟᱨ ᱚᱱᱮ ᱚᱱᱟ ᱠᱚᱫᱚ ᱥᱯᱟᱢ ᱠᱚᱢᱮᱱᱴ ᱟᱱᱰᱟᱨ ᱨᱮᱜᱮ ᱧᱩᱨᱩᱜ ᱜᱮᱭᱟ᱾ ᱪᱮᱫᱟᱜ ᱤᱧ ᱞᱟᱹᱭ ᱟᱯᱮ ᱠᱟᱱᱟ, ᱤᱭᱩᱴᱩᱵᱽ ᱨᱮᱱᱟᱜ ᱱᱤᱥᱪᱚᱭ ᱤᱭᱩᱴᱩᱵᱽ ᱠᱨᱳᱢ ᱵᱨᱟᱣᱡᱟᱨ ᱞᱟᱲᱟᱭᱟᱯᱮ, ᱠᱨᱳᱢ ᱵᱨᱟᱣᱡᱟᱨ ᱞᱟᱲᱟ ᱠᱟᱛᱮ ᱰᱮᱥᱠᱴᱚᱯ ᱢᱳᱰ ᱚᱱ ᱠᱟᱛᱮ ᱪᱟᱞᱟᱜ ᱟᱯᱮ, ᱛᱚ ᱱᱚᱰᱮ ᱜᱮ ᱰᱤᱯᱷᱚᱞᱴ ᱨᱮ ᱡᱚᱠᱷᱚᱱ ᱧᱮᱞ ᱟᱯᱮ ᱟᱯᱞᱳᱰ ᱰᱤᱯᱷᱚᱞᱴ ᱨᱮ, ᱱᱚᱰᱮ ᱜᱮ ᱧᱮᱞ ᱧᱟᱢ ᱟᱯᱮ ᱥᱯᱟᱢ ᱠᱚᱢᱮᱱᱴ ᱨᱮᱱᱟᱜ ᱟᱱᱰᱟᱨ ᱨᱮ ᱡᱩᱫᱤ ᱟᱢ ᱠᱤᱪᱷᱩ ᱢᱟᱱᱮ ᱡᱮᱨᱚᱠᱚᱢ ᱪᱮᱱᱮᱞ ᱠᱤᱣᱟᱨᱰ ᱥᱮᱴ ᱟᱢ, ᱟᱯᱞᱳᱰ ᱰᱤᱯᱷᱚᱞᱴ ᱨᱮ ᱡᱮᱨᱚᱠᱚᱢ ᱟᱹᱰᱤ ᱠᱤᱪᱷᱩ ᱥᱮᱴ ᱠᱟᱛᱮ ᱫᱚᱦᱚ ᱠᱟᱜ ᱟᱢ, ᱱᱚᱝᱠᱟ ᱜᱮ ᱡᱩᱫᱤ ᱟᱠᱚ ᱟᱹᱰᱤ ᱠᱤᱪᱷᱩ ᱱᱚᱝᱠᱟ ᱥᱮᱴ ᱫᱚᱦᱚ ᱠᱟᱜᱼᱟ ᱠᱚ ᱥᱮ ᱪᱮᱱᱮᱞ ᱚᱠᱚᱭ ᱥᱯᱟᱢ ᱮᱜᱼᱟᱭ, ᱪᱮᱫᱠᱟ ᱚᱠᱟ ᱣᱟᱨᱰ ᱠᱚ ᱤᱭᱩᱡᱽ ᱞᱮᱠᱷᱟᱱ ᱥᱯᱟᱢ ᱠᱚᱢᱮᱱᱴ ᱟᱱᱰᱟᱨ ᱨᱮ ᱧᱩᱨᱩᱜᱼᱟ, ᱛᱚ ᱱᱚᱝᱠᱟᱱ ᱣᱟᱨᱰ ᱡᱩᱫᱤ ᱦᱟᱸᱰᱮ ᱚᱞ ᱫᱚᱦᱚ ᱠᱟᱫᱟᱭ, ᱠᱤᱝᱵᱟ ᱤᱭᱩᱴᱩᱵᱟᱨ ᱤᱭᱩᱴᱩᱵᱽ ᱡᱚᱠᱷᱚᱱ ᱱᱤᱡᱮ ᱜᱮ ᱧᱮᱞᱟᱭ, ᱡᱚᱠᱷᱚᱱ ᱟᱢ ᱯᱨᱚᱛᱛᱮᱠᱴᱤ ᱵᱷᱤᱰᱤᱭᱳ ᱨᱮᱜᱮ ᱱᱚᱝᱠᱟ ᱠᱚᱢᱮᱱᱴ ᱮᱜ ᱟᱢ, ᱛᱚᱠᱷᱚᱱ ᱤᱭᱩᱴᱩᱵᱽ ᱟᱡ ᱛᱮᱜᱮ ᱵᱟᱲᱟᱭ ᱧᱟᱢᱟᱭ ᱡᱮ ᱟᱢ ᱜᱮ ᱥᱯᱟᱢ ᱠᱚᱢᱮᱱᱴ ᱮᱜ ᱟᱢ᱾ ᱛᱚ ᱥᱯᱟᱢ ᱠᱚᱢᱮᱱᱴ ᱠᱷᱟᱹᱛᱤᱨ ᱛᱮᱜᱮ ᱟᱢᱟᱜ ᱪᱮᱱᱮᱞ ᱴᱟᱨᱢᱤᱱᱮᱴ ᱦᱚᱸ ᱫᱟᱲᱮᱭᱟᱜᱼᱟ, ᱟᱢᱟᱜ ᱪᱮᱱᱮᱞ ᱰᱤᱞᱤᱴ ᱦᱚᱸ ᱫᱟᱲᱮᱭᱟᱜᱼᱟ, ᱟᱢᱟᱜ ᱪᱮᱱᱮᱞ ᱨᱮ ᱵᱮᱰ ᱤᱯᱷᱮᱠᱴ ᱯᱮᱠ ᱛᱮᱦᱚᱸ ᱧᱩᱨ ᱫᱟᱲᱮᱭᱟᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱡᱟᱦᱟᱸᱭ ᱱᱚᱝᱠᱟ ᱠᱚᱨᱟᱣ ᱫᱟᱯᱮ, ᱤᱱᱠᱟᱹ ᱟᱞᱚᱯᱮ ᱠᱚᱨᱟᱭᱟ᱾ ᱪᱮᱫᱟᱜ ᱤᱧ ᱞᱟᱹᱭ ᱟᱯᱮ ᱠᱟᱱᱟ, ᱟᱯᱮ ᱪᱮᱱᱮᱞ ᱨᱮ ᱡᱩᱫᱤ ᱟᱯᱮ ᱪᱮᱱᱮᱞ ᱡᱩᱫᱤ ᱜᱨᱳ ᱥᱟᱱᱟᱭᱮᱫ ᱯᱮᱭᱟ, ᱛᱟᱦᱚᱞᱮ ᱤᱱᱠᱟᱹ ᱵᱟᱝ ᱠᱚᱨᱟᱣ ᱠᱟᱛᱮ ᱟᱯᱮ ᱠᱚᱱᱴᱤᱱᱤᱭᱩ ᱠᱟᱹᱢᱤ ᱯᱮ, ᱟᱯᱮ ᱥᱮᱭ ᱥᱮᱭ ᱠᱚᱱᱴᱮᱱᱴ ᱰᱟᱞᱟᱣ ᱯᱮ, ᱟᱯᱮ ᱪᱮᱱᱮᱞ ᱚᱴᱳᱢᱮᱴᱤᱠᱞᱤ ᱜᱨᱳᱜ ᱛᱟᱯᱮᱭᱟ᱾ ᱦᱟᱹᱱᱤ ᱞᱟᱹᱭ ᱩᱱᱤ ᱞᱟᱹᱭ ᱠᱟᱛᱮ ᱠᱳᱱᱳ ᱞᱟᱵᱷ ᱵᱟᱹᱪᱩᱜᱼᱟ᱾ ᱟᱯᱮ ᱡᱩᱫᱤ ᱤᱱᱠᱟᱹ ᱵᱟᱝ ᱠᱚᱨᱟᱣ ᱠᱟᱛᱮ ᱟᱯᱮ ᱡᱩᱫᱤ ᱪᱮᱱᱮᱞ ᱨᱮ ᱪᱤᱠᱟᱹᱭᱟᱯᱮ, ᱦᱮᱥᱴᱮᱜᱽ ᱞᱟᱜᱟᱣ, ᱡᱟᱦᱟᱸ ᱥᱟᱵ ᱢᱮ ᱵᱷᱤᱰᱤᱭᱳᱢ ᱧᱮᱞᱮᱜᱼᱟ, ᱟᱢᱟᱜ ᱦᱮᱥᱴᱮᱜᱽ ᱞᱟᱜᱟᱣ ᱠᱟᱫᱟᱢ, ᱦᱮᱥᱴᱮᱜᱽ ᱞᱟᱜᱟᱣ ᱠᱟᱛᱮ ᱟᱢᱟᱜ ᱪᱮᱱᱮᱞ ᱧᱩᱛᱩᱢ ᱚᱞ ᱠᱟᱫᱟᱢ, ᱛᱟᱦᱚᱞᱮ ᱡᱟᱦᱟᱸᱭ ᱡᱩᱫᱤ ᱵᱷᱟᱜᱮ ᱵᱩᱡᱷᱟᱹᱣ ᱡᱮ ᱦᱮᱥᱴᱮᱜᱽ ᱞᱟᱜᱟᱣ ᱠᱟᱫᱟ, ᱱᱚᱰᱮ ᱠᱞᱤᱠ ᱠᱟᱛᱮ ᱟᱢᱟᱜ ᱚᱞᱨᱮᱰᱤ ᱪᱮᱱᱮᱞ ᱨᱮ ᱦᱤᱡᱩᱜᱼᱟ᱾ ᱟᱫᱚ ᱪᱮᱱᱮᱞ ᱨᱮ ᱦᱮᱡ ᱠᱟᱛᱮ ᱟᱢᱟᱜ ᱵᱷᱤᱰᱤᱭᱳ ᱚᱴᱳᱢᱮᱴᱤᱠᱞᱤ ᱧᱮᱞ ᱫᱟᱲᱮᱭᱟᱜᱼᱟ᱾ ᱟᱯᱮ ᱱᱚᱝᱠᱟ ᱠᱚᱨᱟᱣ ᱫᱟᱲᱮᱭᱟᱜᱼᱟ ᱯᱮ, ᱦᱮᱥᱴᱮᱜᱽ ᱞᱟᱜᱟᱣ ᱫᱟᱲᱮᱭᱟᱜᱼᱟ ᱯᱮ, ᱠᱤᱝᱵᱟ ᱟᱯᱮ ᱢᱤᱫᱴᱮᱱ ᱟᱪᱪᱷᱟ ᱠᱷᱟᱥᱟ ᱠᱚᱢᱮᱱᱴ ᱚᱞ ᱫᱟᱲᱮᱭᱟᱜᱼᱟ ᱯᱮ, ᱡᱟᱦᱟᱸᱭ ᱜᱮ ᱵᱷᱤᱰᱤᱭᱳ ᱧᱮᱞ ᱛᱩᱞᱩᱡ ᱟᱢᱟᱜ ᱡᱮᱱᱚ ᱵᱷᱤᱰᱤᱭᱳ ᱨᱮ ᱢᱤᱫ ᱫᱷᱟᱣ ᱵᱚᱞᱚ ᱠᱟᱛᱮ ᱢᱟᱱᱮ ᱨᱩᱣᱟᱹᱲ ᱦᱤᱡᱩᱜ ᱢᱟᱭ, ᱱᱚᱝᱠᱟ ᱠᱚᱢᱮᱱᱴ ᱦᱚᱸ ᱠᱚᱢᱮᱱᱴ ᱫᱟᱲᱮᱭᱟᱜᱼᱟ ᱯᱮ᱾ ᱡᱟᱦᱟᱸᱭ ᱥᱟᱵ ᱢᱮ ᱤᱧ ᱡᱟᱦᱟᱸᱭ ᱦᱚᱲᱟᱜ ᱵᱷᱤᱰᱤᱭᱳ ᱧᱮᱞᱮᱜᱼᱟ, ᱛᱚ ᱤᱧ ᱡᱟᱦᱟᱸᱭ ᱦᱚᱲᱟᱜ ᱵᱷᱤᱰᱤᱭᱳ ᱧᱮᱞᱮᱜᱼᱟ, ᱛᱚ ᱚᱱᱟ ᱵᱷᱤᱰᱤᱭᱳ ᱵᱷᱟᱜᱮ ᱵᱩᱡᱷᱟᱹᱣ ᱠᱟᱛᱮ ᱤᱧ ᱢᱤᱫᱴᱮᱱ ᱦᱮᱵᱤ ᱥᱩᱱᱫᱚᱨ ᱥᱮ ᱮᱴᱟᱜ ᱜᱤᱧ ᱠᱚᱢᱮᱱᱴ ᱠᱟᱫᱟ, ᱠᱚᱢᱮᱱᱴ ᱠᱟᱛᱮ ᱡᱟᱦᱟᱸᱭ ᱥᱟᱵ ᱢᱮ ᱠᱚᱢᱮᱱᱴ ᱡᱚᱠᱷᱚᱱ ᱧᱮᱞ ᱟᱠᱚ, ᱠᱚᱢᱮᱱᱴ ᱠᱟᱛᱮ ᱜᱮ ᱛᱚ ᱛᱟᱨᱯᱚᱨᱮ ᱟᱨᱚ ᱞᱟᱛᱟᱨ ᱨᱮ ᱚᱴᱳᱢᱮᱴᱤᱠᱞᱤ ᱠᱚᱢᱮᱱᱴ ᱤᱫᱤᱭᱟᱠᱚ᱾ ᱛᱚ ᱥᱟᱵ ᱢᱮ ᱚᱱᱟ ᱠᱚᱢᱮᱱᱴ ᱡᱚᱠᱷᱚᱱ ᱡᱟᱦᱟᱸᱭ ᱧᱮᱞ ᱠᱟᱫᱟ, ᱠᱚᱢᱮᱱᱴ ᱧᱮᱞ ᱠᱟᱛᱮ ᱡᱚᱠᱷᱚᱱ ᱟᱡ ᱦᱚᱸ ᱵᱷᱟᱜᱮ ᱵᱩᱡᱷᱟᱹᱣ ᱠᱟᱛᱮ ᱩᱱᱤ ᱦᱚᱲ ᱩᱱᱟᱹᱜ ᱥᱩᱱᱫᱚᱨ ᱵᱟ ᱩᱱᱟᱹᱜ ᱮᱴᱟᱜ ᱜᱮ ᱠᱚᱢᱮᱱᱴ ᱠᱟᱫᱟᱭ, ᱛᱚᱠᱷᱚᱱ ᱠᱚᱢᱮᱱᱴ ᱧᱮᱞ ᱠᱟᱛᱮ ᱡᱚᱠᱷᱚᱱ ᱟᱡ ᱵᱷᱤᱰᱤᱭᱳ ᱟᱢᱟᱜ ᱪᱮᱱᱮᱞ ᱨᱮ ᱡᱚᱠᱷᱚᱱ ᱵᱚᱞᱚ ᱥᱟᱱᱟᱭᱟ, ᱡᱚᱠᱷᱚᱱ ᱪᱮᱱᱮᱞ ᱨᱮ ᱵᱚᱞᱚ ᱠᱟᱛᱮ ᱡᱚᱠᱷᱚᱱ ᱧᱮᱞᱟᱭ ᱡᱮ ᱩᱱᱟᱹᱜ ᱥᱩᱱᱫᱚᱨ ᱠᱚᱢᱮᱱᱴ ᱠᱟᱫᱟᱭ, ᱛᱚᱠᱷᱚᱱ ᱟᱡ ᱞᱟᱹᱭᱟ, "ᱵᱟᱝ, ᱩᱱᱤ ᱦᱚᱸᱛᱚ ᱥᱮᱭ ᱥᱮᱭ ᱵᱷᱟᱜᱮ ᱵᱷᱟᱜᱮ ᱠᱚᱱᱴᱮᱱᱴ ᱤᱭᱟᱹ ᱜᱮᱭᱟ, ᱛᱚ ᱩᱱᱤᱭᱟᱜ ᱵᱷᱤᱰᱤᱭᱳ ᱠᱷᱚᱱᱟᱜ ᱠᱤᱪᱷᱩ ᱱᱚᱞᱮᱡᱽ ᱧᱟᱢᱚᱜᱼᱟ", ᱛᱚ ᱩᱱ ᱥᱚᱢᱚᱭ ᱟᱢᱟᱜ ᱪᱮᱱᱮᱞ ᱦᱚᱸ ᱥᱟᱵᱥᱠᱨᱟᱭᱤᱵ ᱫᱟᱲᱮᱭᱟᱜᱼᱟ, ᱟᱢᱟᱜ ᱪᱮᱱᱮᱞ ᱱᱚᱝᱠᱟ ᱠᱟᱛᱮ ᱦᱚᱸ ᱜᱨᱳᱛᱷ ᱫᱟᱲᱮᱭᱟᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱥᱯᱟᱢ ᱠᱚᱢᱮᱱᱴ ᱵᱟᱝ ᱜᱮ ᱠᱚᱨᱟᱭᱟᱯᱮ, ᱟᱯᱮ ᱥᱮᱭ ᱛᱟᱹᱨᱤᱠᱟ ᱛᱮ ᱵᱷᱤᱰᱤᱭᱳ ᱠᱚ ᱟᱯᱞᱳᱰ ᱯᱮ, ᱧᱮᱞ ᱟᱯᱮ ᱚᱴᱳᱢᱮᱴᱤᱠᱞᱤ ᱟᱯᱮ ᱪᱮᱱᱮᱞ ᱜᱨᱳᱜ ᱛᱟᱯᱮᱭᱟ᱾ ᱟᱥᱚᱜ ᱠᱟᱱᱟ ᱛᱟᱦᱮᱱᱟ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱛᱟᱦᱮᱱᱟ᱾ ᱵᱷᱤᱰᱤᱭᱳ ᱛᱮᱭᱟᱨ ᱨᱮᱱᱟᱜ ᱢᱚᱠᱥᱚᱫ ᱫᱚ ᱤᱱᱟᱹ ᱜᱮ ᱛᱟᱦᱮᱸ ᱠᱟᱱᱟ, ᱡᱟᱦᱟᱸᱭ ᱱᱚᱝᱠᱟ ᱴᱟᱭᱤᱯ ᱵᱟ ᱱᱚᱝᱠᱟᱱ ᱠᱚᱨᱟᱣ ᱫᱟᱯᱮ ᱡᱟᱦᱟᱸᱭᱟᱜ ᱤᱭᱩᱴᱩᱵᱽ ᱪᱮᱱᱮᱞ ᱠᱚᱨᱮ, ᱱᱚᱝᱠᱟ ᱢᱟᱛ ᱵᱟᱝ ᱠᱚᱨᱟᱭᱟᱯᱮ, ᱱᱚᱝᱠᱟ ᱠᱚᱨᱟᱣ ᱠᱟᱛᱮ ᱠᱳᱱᱳ ᱯᱷᱟᱭᱫᱟ ᱵᱟᱹᱪᱩᱜᱼᱟ, ᱚᱱᱠᱟ ᱠᱚᱨᱟᱣ ᱠᱟᱛᱮ ᱟᱯᱮᱭᱟᱜ ᱞᱳᱠᱥᱟᱱ ᱜᱮ ᱦᱩᱭᱩᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ᱾ ᱵᱷᱤᱰᱤᱭᱳ ᱠᱷᱚᱱᱟᱜ ᱡᱩᱫᱤ ᱠᱟᱹᱴᱤᱡ ᱦᱚᱸ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱥᱟᱵᱥᱠᱨᱟᱭᱤᱵ ᱫᱚ ᱵᱟᱝ ᱯᱮ ᱦᱤᱲᱤᱧ ᱢᱟ᱾ ᱛᱚ ᱱᱟᱯᱟᱭ ᱢᱟ ᱱᱮᱠᱥᱴ ᱵᱷᱤᱰᱤᱭᱳ, ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾